ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱯᱮ ᱨᱤᱠᱩᱭᱮᱥᱴ ᱞᱤᱫᱤᱧᱟ, ᱚᱱᱟ ᱠᱷᱟᱹᱛᱤᱨ ᱤᱧ ᱵᱮᱱᱟᱣ ᱞᱮᱫᱼᱟ᱾ ᱛᱚ ᱯᱮᱯᱟᱨ ᱫᱚ ᱦᱩᱭᱩᱜ ᱠᱟᱱᱟ Functional Grammar of Santali Language, ᱚᱱᱟ ᱞᱟᱹᱭ ᱛᱤᱧ ᱵᱮᱱᱟᱣᱮᱫᱼᱟ ᱱᱚᱣᱟ ᱵᱷᱤᱰᱤᱭᱳ ᱫᱚ᱾ UG third sem honours paper ᱨᱮᱭᱟᱜ ᱠᱟᱱᱟ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱡᱚᱛᱚᱡ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ ᱟᱨ ᱪᱮᱫ ᱪᱮᱫ? ᱫᱟᱹᱭᱠᱟᱹ ᱟᱛᱮ ᱚᱞ ᱥᱚᱫᱚᱨ ᱢᱮ᱾ ᱛᱮᱞᱟ, ᱡᱚᱛᱚᱡ ᱫᱚ ᱚᱱᱟ ᱜᱮᱵᱚᱱ ᱢᱮᱛᱟᱜ ᱠᱟᱱᱟ ᱡᱟᱦᱟᱱ ᱟᱹᱲᱟᱹ ᱥᱮ ᱟᱹᱲᱟᱹ ᱦᱤᱸᱥ ᱢᱤᱫᱴᱟᱝ ᱟᱹᱲᱟᱹ ᱨᱮ ᱞᱟᱜᱚᱛᱚᱜ ᱠᱟᱛᱮ ᱚᱱᱟ ᱟᱹᱲᱟᱹ ᱟᱹᱨᱩ ᱚᱪᱚᱭᱟᱭ, ᱚᱱᱟ ᱟᱹᱲᱟᱹ ᱥᱮ ᱟᱹᱲᱟᱹ ᱦᱤᱸᱥ ᱫᱚ ᱡᱚᱛᱚᱡ ᱵᱚ ᱢᱮᱛᱟᱜ ᱠᱟᱱᱟ᱾ ᱡᱚᱛᱚᱡ ᱫᱚ ᱯᱮ ᱦᱟᱹᱴᱤᱧ ᱨᱮ ᱦᱟᱹᱴᱤᱧ ᱟᱠᱟᱱᱟ, ᱡᱮᱞᱮᱠᱟ ᱟᱹᱭᱩᱨ, ᱥᱚᱜᱮᱱ, ᱛᱚᱜᱮᱱ᱾ ᱟᱹᱭᱩᱨ, ᱢᱤᱫᱴᱟᱝ ᱟᱹᱲᱟᱹ ᱥᱟᱶ ᱡᱚᱛᱚᱡ ᱡᱩᱴᱩᱡ ᱠᱟᱛᱮ ᱚᱱᱟ ᱟᱹᱲᱟᱹ ᱨᱮᱭᱟᱜ ᱢᱩᱞ ᱨᱩᱯ ᱜᱮ ᱵᱚᱱᱚᱫᱚᱞᱚᱜᱼᱟ, ᱡᱮᱞᱮᱠᱟ ᱥᱮᱱ, ᱟᱥᱮᱱ, ᱡᱚ, ᱟᱡᱚ, ᱛᱮᱱ, ᱟᱛᱮᱱ, ᱥᱟᱲ, ᱟᱥᱟᱲ, ᱚᱫᱚᱞ, ᱵᱚᱫᱚᱞ᱾ ᱥᱚᱜᱮᱱ, ᱡᱚᱛᱚᱡ ᱛᱮᱫ ᱢᱩᱞ ᱟᱲᱟᱝ ᱟᱹᱨᱩ ᱯᱷᱮᱨᱟᱣ ᱠᱟᱛᱮ ᱢᱤᱫ ᱢᱤᱫᱴᱟᱝ ᱱᱟᱣᱟ ᱟᱹᱲᱟᱹ ᱵᱮᱱᱟᱜᱼᱟ, ᱡᱮᱞᱮᱠᱟ ᱦᱚᱨ, ᱦᱚᱵᱚᱨ, ᱡᱚᱢ, ᱡᱚᱡᱚᱢ, ᱜᱮᱡ, ᱜᱮᱞᱮᱡ, ᱥᱚᱝ, ᱥᱚᱞᱚᱝ, ᱥᱮᱞᱮᱫ, ᱥᱮᱢᱞᱮᱫ᱾ ᱛᱚᱜᱮᱱ ᱨᱮᱭᱟᱜ ᱵᱚᱱ ᱧᱮᱞᱟ ᱱᱤᱛᱚᱜ ᱫᱚ᱾ ᱛᱚᱜᱮᱱ ᱡᱚᱛᱚᱡ ᱫᱚ ᱜᱟᱹᱱᱟᱹᱴ ᱨᱮᱱᱟᱜ ᱦᱚᱸ ᱠᱟᱹᱢᱤᱭᱟ, ᱢᱮᱱᱠᱷᱟᱱ ᱥᱟᱱᱟᱢ ᱜᱟᱹᱱᱟᱹᱴ ᱛᱚᱜᱮᱱ ᱡᱚᱛᱚᱡ ᱠᱟᱱ ᱨᱮᱦᱚᱸ ᱥᱟᱱᱟᱢ ᱛᱚᱜᱮᱱ ᱡᱚᱛᱚᱡ ᱜᱟᱹᱱᱟᱹᱴ ᱵᱟᱝ ᱠᱟᱱᱟ᱾ ᱛᱚᱜᱮᱱ ᱡᱚᱛᱚᱡ ᱛᱮᱫᱚ ᱢᱩᱞ ᱟᱹᱲᱟᱹ ᱠᱷᱚᱱ ᱟᱨᱦᱚᱸ ᱢᱤᱫᱴᱟᱝ ᱱᱟᱣᱟ ᱟᱹᱲᱟᱹ ᱵᱮᱱᱟᱜᱼᱟ, ᱡᱮᱞᱮᱠᱟ ᱟᱹᱭᱠᱟᱹ, ᱟᱹᱭᱠᱟᱹᱣ, ᱵᱟᱵᱟ, ᱵᱟᱵᱟᱛ, ᱵᱟᱱ, ᱵᱟᱱᱟ, ᱵᱩᱞ, ᱵᱩᱞᱩ᱾ ᱤᱱᱟᱹ ᱛᱟᱭᱚᱢ, ᱜᱚᱨᱚᱱ ᱫᱚ ᱛᱤᱱ ᱞᱮᱠᱟᱱᱟ ᱟᱨ ᱪᱮᱫ ᱪᱮᱫ? ᱫᱟᱹᱭᱠᱟᱹ ᱥᱟᱞᱟᱜ ᱚᱞ ᱯᱩᱥᱴᱟᱹᱣ ᱢᱮ᱾ ᱛᱮᱞᱟ, ᱧᱩᱱᱩᱢ ᱯᱟᱹᱨᱤᱥ ᱨᱤᱱ ᱡᱤᱣᱤᱭᱟᱱ ᱵᱤᱱ ᱡᱤᱣᱤᱭᱟᱱ ᱠᱚ ᱚᱠᱚᱭ ᱟᱨ ᱚᱠᱟ ᱠᱚ ᱛᱤᱱᱟᱹᱜ ᱜᱚᱨᱜᱚᱨᱚᱡᱽ ᱨᱮᱭᱟᱜ ᱠᱟᱱᱟ, ᱚᱱᱟ ᱫᱚ ᱜᱚᱨᱚᱱ ᱵᱚ ᱢᱮᱛᱟ ᱠᱟᱱᱟ᱾ ᱜᱚᱨᱚᱱ ᱫᱚ ᱯᱮ ᱞᱮᱠᱟᱱᱟ, ᱡᱮᱞᱮᱠᱟ ᱢᱟᱲᱟᱝ ᱜᱚᱨᱚᱱ, ᱥᱟᱢᱟᱝ ᱜᱚᱨᱚᱱ, ᱥᱟᱺᱜᱤᱧ ᱜᱚᱨᱚᱱ᱾ ᱢᱟᱲᱟᱝ ᱜᱚᱨᱚᱱ ᱨᱮᱭᱟᱜ ᱵᱚᱱ ᱧᱮᱞᱟ᱾ ᱡᱟᱦᱟᱸ ᱧᱩᱱᱩᱢ ᱯᱟᱹᱨᱤᱥ ᱟᱹᱲᱟᱹᱛᱮ ᱥᱟᱱᱟᱢ ᱠᱷᱚᱱ ᱟᱯᱚᱱ ᱛᱮᱫ ᱜᱮ ᱢᱮᱱᱮᱱ ᱤᱧ ᱨᱚᱲ ᱨᱮᱜᱮ ᱵᱟᱹᱲᱛᱤ ᱜᱚᱨᱚᱡᱽ ᱛᱟᱦᱮᱱᱟ, ᱚᱱᱟᱜᱮ ᱢᱟᱲᱟᱝ ᱜᱚᱨᱚᱱ ᱵᱚ ᱢᱮᱛᱟᱜ ᱠᱟᱱᱟ᱾ ᱡᱮᱞᱮᱠᱟ ᱤᱧ, ᱟᱹᱞᱤᱧ, ᱟᱞᱟᱝ, ᱟᱵᱚ, ᱟᱯᱮ᱾ ᱥᱟᱢᱟᱝ ᱜᱚᱨᱚᱱ ᱨᱮᱭᱟᱜ ᱵᱚᱱ ᱧᱮᱞᱟ ᱱᱤᱛᱚᱜ ᱫᱚ᱾ ᱡᱟᱦᱟᱸ ᱧᱩᱱᱩᱢ ᱯᱟᱹᱨᱤᱥ ᱟᱹᱲᱟᱹᱛᱮ ᱚᱠᱟ ᱜᱮ ᱟᱯᱮᱱ ᱥᱟᱢᱟᱝ ᱨᱮ ᱢᱮᱱᱟᱜ, ᱚᱱᱟ ᱪᱮᱛᱟᱱ ᱦᱚᱸ ᱜᱚᱨᱚᱡᱽ ᱫᱚ ᱛᱟᱦᱮᱱ ᱜᱮᱭᱟ, ᱚᱱᱟ ᱫᱚ ᱥᱟᱢᱟᱝ ᱜᱚᱨᱚᱱ ᱠᱚ ᱢᱮᱛᱟᱜᱼᱟ᱾ ᱡᱮᱞᱮᱠᱟ ᱟᱢ, ᱟᱹᱵᱤᱱ, ᱟᱯᱮ᱾ ᱥᱟᱺᱜᱤᱧ ᱜᱚᱨᱚᱱ ᱨᱮᱭᱟᱜ ᱫᱚ ᱡᱟᱦᱟᱸ ᱧᱩᱱᱩᱢ ᱯᱟᱹᱨᱤᱥ ᱟᱹᱲᱟᱹᱛᱮ ᱥᱟᱺᱜᱤᱧ ᱨᱮ ᱢᱮᱱᱟᱜ ᱥᱮ ᱧᱮᱞᱚᱜᱚᱜ ᱠᱟᱱ, ᱵᱟᱝ ᱧᱮᱞᱚᱜᱚᱜ ᱠᱟᱱ ᱠᱚᱨᱮ ᱤᱱᱠᱟᱹ ᱜᱚᱨᱚᱡᱽ ᱫᱚ ᱛᱟᱦᱮᱱ ᱜᱮᱭᱟ, ᱚᱱᱟ ᱠᱚᱫᱚ ᱥᱟᱺᱜᱤᱧ ᱜᱚᱨᱚᱱ ᱵᱚ ᱢᱮᱛᱟ ᱠᱟᱱᱟ᱾ ᱡᱮᱞᱮᱠᱟ ᱟᱡ, ᱟᱹᱠᱤᱱ, ᱟᱠᱚ, ᱩᱱᱤ, ᱩᱱᱠᱤᱱ, ᱩᱱᱠᱩ, ᱚᱱᱟ, ᱚᱱᱟᱠᱤᱱ, ᱚᱱᱟ ᱠᱚ, ᱫᱟᱨᱮ, ᱫᱟᱨᱮ ᱠᱤᱱ, ᱫᱟᱨᱮ ᱠᱚ, ᱦᱚᱲ, ᱦᱚᱲ ᱠᱚ, ᱦᱚᱲ ᱠᱤᱱ᱾ ᱤᱱᱟᱹ ᱛᱟᱭᱚᱢ ᱥᱟᱸᱜᱟᱲ ᱫᱚ ᱚᱠᱟ ᱠᱚ ᱢᱮᱛᱟᱜᱼᱟ, ᱚᱱᱟ ᱨᱮᱭᱟᱜ ᱦᱟᱹᱴᱤᱧ ᱠᱚ ᱚᱞ ᱥᱚᱫᱚᱨ ᱢᱮ᱾ ᱛᱮᱞᱟ, ᱢᱩᱛᱟᱹᱱ ᱟᱨ ᱠᱟᱱᱣᱟ ᱥᱟᱶ ᱦᱚᱸ ᱟᱨᱦᱚᱸ ᱟᱹᱲᱟᱹ ᱠᱚ ᱡᱚᱲᱟᱣ ᱤᱫᱤ ᱜᱮᱭᱟ, ᱡᱮᱞᱮᱠᱟ ᱦᱚᱲ ᱠᱚ ᱟᱹᱛᱩ ᱠᱷᱚᱱ ᱵᱟᱡᱟᱨ ᱛᱮᱠᱚ ᱧᱤᱨ ᱠᱟᱱᱟ᱾ ᱱᱚᱰᱮ ᱦᱚᱲ ᱠᱚᱫᱚ ᱢᱩᱛᱟᱹᱱ, ᱧᱤᱨ ᱠᱟᱱᱟ ᱠᱚᱫᱚ ᱠᱟᱱᱣᱟ, ᱚᱱᱟ ᱥᱟᱶᱛᱮ ᱢᱮᱱᱟᱜᱼᱟ ᱟᱹᱛᱩ ᱠᱷᱚᱱ ᱵᱟᱡᱟᱨ ᱛᱮᱠᱚ᱾ ᱱᱚᱣᱟ ᱟᱹᱛᱩ ᱠᱷᱚᱱ ᱵᱟᱡᱟᱨ ᱛᱮ ᱠᱤᱱ ᱫᱚ ᱢᱩᱛᱟᱹᱱ ᱠᱤᱱ ᱥᱟᱜᱟᱲ ᱟᱠᱟᱫᱮᱭᱟ ᱟᱡᱟᱜ ᱠᱟᱹᱢᱤ ᱨᱮ, ᱚᱱᱟᱛᱮ ᱚᱱᱠᱟᱱᱟᱜ ᱫᱚᱲ ᱠᱚᱫᱚ ᱥᱟᱜᱟᱲ ᱵᱚ ᱢᱮᱛᱟ ᱠᱟᱱᱟ᱾ ᱥᱟᱜᱟᱲ ᱠᱚᱫᱚ ᱢᱚᱬᱮ ᱛᱷᱚᱠ ᱨᱮᱠᱚ ᱦᱟᱹᱴᱤᱧ ᱟᱠᱟᱱᱟ᱾ ᱚᱱᱟ ᱠᱚᱫᱚ ᱡᱚᱛᱚᱥ, ᱥᱟᱛᱟᱯ, ᱪᱟᱛᱟᱞ, ᱴᱷᱟᱛᱟᱣ ᱟᱨ ᱦᱟᱛᱟᱢ᱾ ᱡᱚᱛᱚᱥ ᱨᱮᱭᱟᱜ ᱵᱚᱱ ᱧᱮᱞᱟ, ᱢᱩᱛᱟᱹᱱ ᱟᱡᱟᱜ ᱠᱟᱹᱢᱤ ᱞᱟᱹᱜᱤᱫ ᱚᱱᱟ ᱪᱮᱛᱟᱱ ᱡᱚᱥᱟ, ᱚᱱᱟᱜᱮ ᱡᱚᱛᱚᱥ᱾ ᱡᱮᱞᱮᱠᱟ ᱦᱚᱲ ᱠᱚ ᱚᱲᱟᱜ ᱛᱮᱠᱚ ᱨᱩᱣᱟᱹᱲ ᱠᱟᱱᱟ, ᱥᱮᱛᱟ ᱛᱩᱭᱩ ᱛᱮᱡ ᱮ ᱥᱟᱵ ᱠᱮᱫᱮᱭᱟ᱾ ᱥᱟᱛᱟᱯ, ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭᱮ ᱥᱟᱯᱟᱵᱚᱜ ᱠᱟᱱ ᱩᱱᱤᱜᱮ ᱥᱟᱛᱟᱯ᱾ ᱡᱮᱞᱮᱠᱟ ᱠᱟᱹᱱᱦᱩ ᱴᱮᱸᱜᱚᱡ ᱛᱮ ᱥᱟᱦᱟᱱ ᱯᱟᱲᱟᱜ ᱮᱫᱼᱟ, ᱜᱤᱫᱽᱨᱟᱹ ᱠᱚ ᱯᱚᱛᱚᱵ ᱛᱮ ᱥᱠᱩᱞ ᱛᱮᱠᱚ ᱥᱮᱱᱚᱜ ᱠᱟᱱᱟ᱾ ᱪᱟᱛᱟᱞ ᱨᱮᱭᱟᱜ ᱵᱚᱱ ᱧᱮᱞᱟ ᱱᱤᱛᱚᱜ ᱫᱚ, ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱡᱟᱦᱟᱱᱟᱜ ᱮ ᱪᱟᱯᱟᱭ ᱠᱟᱱᱟ, ᱩᱱᱤᱜᱮ ᱪᱟᱛᱟᱞ᱾ ᱡᱮᱞᱮᱠᱟ ᱦᱚᱲ ᱠᱚ ᱵᱤᱨ ᱠᱷᱚᱱ ᱠᱚ ᱨᱩᱣᱟᱹᱲ ᱠᱟᱱᱟ, ᱩᱱᱤ ᱴᱷᱮᱱ ᱠᱷᱚᱱ ᱴᱟᱠᱟ ᱟᱹᱜᱩᱭ ᱢᱮ᱾ ᱴᱷᱟᱛᱟᱣ ᱨᱮᱭᱟᱜ ᱵᱚᱱ ᱧᱮᱞᱟ, ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱴᱷᱟᱶ ᱮ ᱮᱢᱟᱭ ᱠᱟᱱᱟ ᱟᱨ ᱵᱟᱝ ᱮ ᱩᱫᱩᱜ ᱟᱭ ᱠᱟᱱᱟ, ᱩᱱᱤ ᱜᱮ ᱴᱷᱟᱛᱟᱣ᱾ ᱡᱮᱞᱮᱠᱟ, ᱚᱱᱟ ᱫᱟᱨᱮ ᱨᱮ ᱵᱤᱧ ᱢᱮᱱᱟᱭᱟ, ᱥᱮᱛᱟᱜ ᱨᱮ ᱫᱟᱹᱛᱟᱹᱱ ᱞᱮᱠ ᱠᱟᱱᱟ᱾ ᱤᱱᱟᱹ ᱛᱟᱭᱚᱢ, ᱟᱹᱲᱟᱹ ᱠᱚ ᱨᱮᱭᱟᱜ ᱯᱟᱹᱨᱥᱤ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ ᱟᱨ ᱪᱮᱫ ᱪᱮᱫ? ᱛᱮᱞᱟ, ᱟᱹᱲᱟᱹ ᱠᱚ ᱨᱮᱭᱟᱜ ᱯᱟᱹᱨᱥᱤ ᱫᱚ ᱟᱨᱮ ᱦᱟᱹᱴᱤᱧ ᱛᱮ ᱦᱟᱹᱴᱤᱧ ᱟᱠᱟᱱᱟ, ᱡᱮᱞᱮᱠᱟ, ᱧᱩᱱᱩᱢ ᱯᱟᱹᱨᱤᱥ ᱟᱹᱲᱟᱹ, ᱩᱧᱩᱢ ᱯᱟᱹᱨᱤᱥ ᱟᱹᱲᱟᱹ, ᱠᱟᱱᱣᱟ ᱯᱟᱹᱨᱤᱥ ᱟᱹᱲᱟᱹ, ᱜᱩᱱᱩᱱ ᱯᱟᱹᱨᱤᱥ ᱟᱹᱲᱟᱹ, ᱛᱚᱱᱚᱨ ᱯᱟᱹᱨᱤᱥ ᱟᱹᱲᱟᱹ, ᱛᱚᱱᱚᱝ ᱯᱟᱹᱨᱤᱥ ᱟᱹᱲᱟᱹ, ᱜᱟᱹᱱᱟᱹᱛ ᱯᱟᱹᱨᱤᱥ ᱟᱹᱲᱟᱹ, ᱦᱟᱱᱟᱣ ᱯᱟᱹᱨᱤᱥ ᱟᱹᱲᱟᱹ ᱟᱨ ᱡᱮᱱᱮᱛ ᱯᱟᱹᱨᱤᱥ ᱟᱹᱲᱟᱹ᱾ ᱱᱤᱛᱚᱜ ᱫᱚᱵᱚᱱ ᱧᱮᱞᱟ ᱧᱩᱱᱩᱢ ᱯᱟᱹᱨᱤᱥ ᱟᱹᱲᱟᱹ᱾ ᱡᱟᱦᱟᱸ ᱟᱹᱲᱟᱹ ᱛᱮ ᱡᱤᱣᱤᱭᱟᱱ, ᱵᱤᱱ ᱡᱤᱣᱤᱭᱟᱱ, ᱧᱮᱞ ᱵᱟᱝ ᱧᱮᱞ ᱡᱤᱱᱤᱥ ᱨᱮᱭᱟᱜ ᱧᱩᱛᱩᱢ ᱠᱚ ᱯᱷᱚᱴᱮᱞᱚᱜᱼᱟ, ᱚᱱᱠᱟᱱ ᱟᱹᱲᱟᱹ ᱠᱚᱫᱚ ᱧᱩᱱᱩᱢ ᱯᱟᱹᱨᱤᱥ ᱟᱹᱲᱟᱹ ᱠᱚ ᱢᱮᱛᱟᱜᱼᱟ᱾ ᱡᱮᱞᱮᱠᱟ, ᱠᱟᱹᱨᱩ, ᱜᱟᱹᱞᱩ, ᱜᱟᱝ ᱱᱟᱹᱭ, ᱞᱩᱜᱩᱵᱩᱨᱩ ᱮᱢᱟᱱ᱾ ᱱᱤᱛᱚᱜ ᱤᱱᱟᱹ ᱛᱟᱭᱚᱢ ᱩᱧᱩᱢ ᱯᱟᱹᱨᱤᱥ ᱟᱹᱲᱟᱹ᱾ ᱡᱟᱦᱟᱸ ᱟᱹᱲᱟᱹ ᱟᱹᱭᱟᱹᱛ ᱧᱩᱱᱩᱢ ᱟᱹᱲᱟᱹ ᱵᱚᱫᱚᱞ ᱛᱮ ᱮᱴᱟᱜ ᱟᱹᱲᱟᱹ ᱚᱞ ᱠᱟᱛᱮ ᱧᱩᱢ ᱟᱹᱨᱩᱜᱼᱟ, ᱚᱱᱟ ᱜᱮ ᱩᱧᱩᱢ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱡᱮᱞᱮᱠᱟ, ᱤᱧ, ᱟᱢ, ᱩᱱᱤ, ᱚᱱᱟ, ᱦᱟᱱᱟ, ᱩᱱᱠᱩ, ᱟᱠᱚ ᱮᱢᱟᱱ᱾ ᱠᱟᱱᱣᱟ ᱯᱟᱹᱨᱤᱥ ᱟᱹᱲᱟᱹ᱾ ᱡᱟᱦᱟᱸ ᱟᱹᱲᱟᱹ ᱛᱮ ᱠᱟᱹᱢᱤ ᱠᱚ ᱨᱮᱭᱟᱜ ᱠᱟᱛᱷᱟ ᱯᱷᱚᱴᱮᱞᱚᱜᱼᱟ, ᱚᱱᱟ ᱫᱚ ᱠᱟᱱᱣᱟ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱡᱮᱞᱮᱠᱟ, ᱛᱟᱲᱟᱢ, ᱫᱟᱹᱲ, ᱫᱟᱞ, ᱡᱚᱢ, ᱧᱩ ᱮᱢᱟᱱ᱾ ᱜᱩᱱᱩᱱ ᱯᱟᱹᱨᱤᱥ ᱟᱹᱲᱟᱹ᱾ ᱡᱟᱦᱟᱸ ᱟᱹᱲᱟᱹ ᱛᱮ ᱜᱩᱱ ᱯᱷᱚᱴᱮᱞ ᱨᱟᱠᱟᱵᱚᱜᱼᱟ, ᱚᱱᱟ ᱠᱚᱫᱚ ᱵᱚ ᱢᱮᱛᱟᱜ ᱠᱟᱱᱟ ᱜᱩᱱᱩᱱ ᱯᱟᱹᱨᱤᱥ ᱟᱹᱲᱟᱹ᱾ ᱡᱮᱞᱮᱠᱟ, ᱵᱩᱜᱤ, ᱵᱟᱹᱲᱤᱡ, ᱟᱨᱟᱜ, ᱯᱩᱸᱰ, ᱦᱮᱲᱮᱢ, ᱦᱟᱲᱦᱟᱫ, ᱥᱚᱡᱷᱮ, ᱠᱚᱲᱵᱮᱫ ᱮᱢᱟᱱ᱾ ᱛᱚᱱᱚᱲ ᱯᱟᱹᱨᱤᱥ ᱟᱹᱲᱟᱹ᱾ ᱡᱟᱦᱟᱸ ᱟᱹᱲᱟᱹ ᱛᱮ ᱠᱟᱹᱢᱤ ᱨᱮᱱᱟᱜ ᱫᱟᱲᱮ, ᱚᱠᱛᱚ ᱮᱢᱟᱱ ᱨᱮᱭᱟᱜ ᱛᱚᱲ ᱛᱮᱫ ᱠᱚ ᱯᱩᱥᱴᱟᱹᱣ ᱚᱪᱚᱭᱟᱭ, ᱚᱱᱟ ᱫᱚ ᱠᱟᱹᱢᱤ ᱛᱚᱲᱟᱣ ᱥᱮ ᱛᱚᱱᱚᱲ ᱵᱚ ᱢᱮᱛᱟᱜ ᱠᱟᱱᱟ᱾ ᱡᱮᱞᱮᱠᱟ, ᱞᱚᱜᱚᱱ ᱞᱚᱜᱚᱱ, ᱵᱟᱹᱭ ᱵᱟᱹᱭ, ᱞᱮᱜᱮᱢ ᱞᱮᱜᱮᱢ, ᱡᱤᱲᱤᱫ ᱡᱤᱲᱤᱫ, ᱦᱟᱫᱟᱨ ᱦᱟᱫᱟᱨ ᱮᱢᱟᱱ᱾ ᱛᱚᱱᱚᱝ ᱯᱟᱹᱨᱤᱥ ᱟᱹᱲᱟᱹ᱾ ᱡᱟᱦᱟᱸ ᱟᱹᱲᱟᱹ ᱛᱮ ᱟᱹᱭᱟᱹᱛ ᱠᱚ ᱛᱚᱸᱜᱮ ᱨᱮᱭᱟᱜ ᱠᱟᱛᱷᱟ ᱠᱚ ᱯᱷᱚᱴᱮᱞᱟ, ᱚᱱᱟ ᱫᱚ ᱛᱚᱱᱚᱝ ᱯᱟᱹᱨᱤᱥ ᱟᱹᱲᱟᱹ ᱠᱚ ᱢᱮᱛᱟᱜ ᱠᱟᱱᱟ᱾ ᱡᱮᱞᱮᱠᱟ, ᱟᱨ ᱟᱨ, ᱵᱟᱝᱠᱷᱟᱱ, ᱮᱱᱠᱷᱟᱱ, ᱟᱨ ᱵᱟᱝ, ᱵᱟᱝᱠᱷᱟᱱ, ᱦᱚᱸ, ᱟᱨᱦᱚᱸ, ᱟᱫᱚ ᱠᱷᱟᱹᱡᱩᱜ, ᱠᱷᱟᱱᱮᱠ ᱮᱢᱟᱱ᱾ ᱜᱟᱹᱱᱟᱹᱛ ᱯᱟᱹᱨᱤᱥ ᱟᱹᱲᱟᱹ, ᱡᱟᱦᱟᱸ ᱫᱚ ᱧᱩᱱᱩᱢ ᱩᱧᱩᱢ ᱥᱮ ᱵᱟᱝᱠᱷᱟᱱ ᱛᱚᱱᱚᱲ ᱥᱟᱶ ᱜᱟᱹᱴ ᱥᱮ ᱜᱩᱭᱩᱨ ᱠᱚᱜᱼᱟ ᱟᱨ ᱚᱱᱟ ᱨᱮᱭᱟᱜ ᱢᱮᱱᱮᱠ ᱧᱩᱛᱩᱢ ᱟᱹᱲᱟᱹ, ᱩᱧᱩᱢ ᱟᱹᱲᱟᱹ ᱥᱮ ᱛᱚᱱᱚᱲ ᱨᱮᱭᱟᱜ ᱚᱠᱟ ᱥᱟᱹᱜᱟᱹᱭ ᱛᱮᱫ ᱮ ᱯᱷᱚᱴᱮᱞ ᱚᱪᱚᱭᱟ, ᱚᱱᱟ ᱫᱚ ᱜᱟᱱᱟᱹᱰ ᱵᱚ ᱢᱮᱛᱟᱜ ᱠᱟᱱᱟ᱾ ᱡᱮᱞᱮᱠᱟ, ᱨᱮ, ᱨᱮᱭᱟᱜ, ᱛᱮ, ᱛᱮᱡ, ᱛᱮ, ᱛᱮᱭᱟᱜ ᱮᱢᱟᱱ ᱠᱚ᱾ ᱦᱟᱱᱣᱟ ᱯᱟᱹᱨᱤᱥ ᱟᱹᱲᱟᱹ, ᱡᱟᱦᱟᱸ ᱟᱹᱲᱟᱹ ᱛᱮ ᱢᱚᱱ ᱨᱮᱭᱟᱜ ᱵᱩᱜᱤ ᱵᱟᱹᱲᱤᱡ, ᱨᱟᱹᱥᱠᱟᱹ ᱫᱩᱠ, ᱦᱤᱨᱠᱷᱟᱹ ᱟᱹᱭᱠᱟᱹᱣ ᱮ ᱯᱷᱚᱴᱮᱞ ᱚᱪᱚᱭᱟ, ᱚᱱᱟ ᱫᱚ ᱦᱟᱱᱣᱟ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱡᱮᱞᱮᱠᱟ, ᱟᱦ, ᱟᱦᱟ, ᱪᱷᱤ, ᱮᱦ ᱮᱢᱟᱱ᱾ ᱡᱮᱱᱮᱛ ᱯᱟᱹᱨᱤᱥ ᱟᱹᱲᱟᱹ, ᱡᱟᱦᱟᱸ ᱟᱹᱲᱟᱹ ᱛᱮ ᱮᱴᱟᱜ ᱟᱹᱲᱟᱹ ᱥᱟᱶ ᱡᱮᱞᱮᱫ ᱠᱟᱛᱮ ᱚᱱᱟ ᱟᱹᱲᱟᱹ ᱨᱮᱭᱟᱜ ᱠᱟᱹᱢᱤ, ᱛᱚᱲ, ᱫᱟᱲᱮ ᱮᱢᱟᱱ ᱠᱚᱭ ᱯᱩᱥᱴᱟᱹᱣ ᱚᱪᱚᱭᱟ, ᱚᱱᱟ ᱫᱚ ᱡᱮᱱᱮᱛ ᱵᱚ ᱢᱮᱛᱟᱜ ᱠᱟᱱᱟ᱾ ᱡᱮᱞᱮᱠᱟ, ᱚᱴᱚᱜ, ᱦᱚᱴᱚᱜ, ᱫᱟᱨᱟ, ᱛᱟᱨᱟ, ᱦᱚᱫ, ᱜᱚᱫ, ᱧᱚᱜ, ᱥᱟᱹᱦᱤᱡ ᱮᱢᱟᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱡᱟᱛᱮ ᱱᱚᱝᱠᱟ ᱜᱮ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱛᱤᱧ ᱥᱮᱴᱮᱨ ᱫᱟᱲᱮᱭᱟᱜ, ᱚᱱᱟ ᱞᱟᱹᱜᱤᱫ ᱱᱚᱣᱟ ᱵᱷᱤᱰᱤᱭᱳ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾